ᱜᱟᱛᱮ ᱠᱚ, ᱚᱠᱚᱭ ᱠᱚᱯᱮ ᱱᱟᱣᱟ ᱱᱟᱣᱟ ᱜᱤᱫᱽᱨᱟᱹ ᱟᱯᱟᱛ ᱟᱠᱟᱱᱟ ᱯᱮ, ᱤᱧ ᱞᱮᱠᱟ, ᱱᱤᱦᱟᱹᱛᱤ ᱠᱚᱱᱯᱷᱤᱭᱩᱡᱽ ᱨᱮ ᱱᱟᱦᱟᱜ ᱛᱟᱦᱮᱸ ᱠᱚᱜᱼᱟ ᱯᱮ᱾ ᱥᱮᱬᱟᱣᱟᱜ ᱠᱟᱛᱷᱟ ᱟᱸᱡᱚᱢᱟᱯᱮ ᱥᱮ ᱰᱟᱠᱛᱚᱨᱟᱜ ᱠᱟᱛᱷᱟ ᱟᱸᱡᱚᱢᱟᱯᱮ? ᱥᱮᱬᱟ ᱦᱚᱲ ᱞᱟᱹᱭᱮᱫᱼᱟ ᱠᱚ, ᱞᱟᱡ ᱨᱮ ᱪᱮᱠᱟᱭ ᱮᱢᱟᱜ ᱯᱮ, ᱞᱟᱭᱤᱯᱷ ᱴᱟᱭᱤᱢ ᱟᱫᱚ ᱞᱟᱡ ᱵᱟᱝ ᱦᱟᱹᱥᱩ᱾ ᱰᱟᱠᱛᱚᱨ ᱦᱚᱲ ᱞᱟᱹᱭᱮᱫᱼᱟ ᱠᱚ, ᱪᱮᱫ ᱦᱚᱸ ᱫᱚᱨᱠᱟᱨ ᱵᱟᱹᱱᱩᱜ, ᱚᱱᱟ ᱞᱟᱹᱜᱤᱫ ᱨᱟᱱ ᱢᱮᱱᱟᱜᱼᱟ᱾ ᱥᱮᱬᱟ ᱦᱚᱲ ᱞᱟᱹᱭᱮᱫᱼᱟ ᱠᱚ, ᱥᱤᱛᱩᱝ ᱨᱮ ᱟᱞᱚᱯᱮ ᱛᱟᱥᱮᱜᱼᱟ, ᱦᱮᱸᱫᱮᱜ ᱛᱟᱵᱚᱱᱟᱭ᱾ ᱰᱟᱠᱛᱚᱨ ᱞᱟᱹᱭᱮᱫᱼᱟ ᱠᱚ, ᱵᱟᱝ, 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 ᱥᱤᱛᱩᱝ ᱨᱮ ᱛᱟᱥᱮ ᱯᱮ, ᱵᱷᱤᱴᱟᱢᱤᱱ ᱰᱤ ᱧᱟᱢᱚᱜᱼᱟ᱾ ᱥᱮᱬᱟ ᱦᱚᱲ ᱞᱟᱹᱭᱮᱫᱼᱟ ᱠᱚ, ᱢᱩ ᱠᱟᱹᱴᱤᱡ ᱪᱩᱞᱩᱝ ᱜᱚᱦᱚᱲ ᱛᱟᱵᱚᱱ ᱯᱮ, ᱛᱟᱠᱤ ᱪᱚᱨᱚᱠ ᱧᱮᱞᱚᱜᱼᱟᱭ᱾ ᱰᱟᱠᱛᱚᱨ ᱞᱟᱹᱭᱮᱫᱼᱟ ᱠᱚ, ᱵᱟᱝ, ᱵᱟᱝ, ᱪᱮᱫ ᱦᱚᱸ ᱫᱚᱨᱠᱟᱨ ᱵᱟᱹᱪᱩᱜ, ᱚᱱᱟ ᱫᱚ ᱵᱟᱭ ᱵᱟᱨᱛᱷ ᱢᱮᱱᱟᱜᱼᱟ, ᱟᱡ ᱛᱮᱜᱮ ᱥᱮᱱᱚᱜᱼᱟ᱾ ᱥᱮᱬᱟ ᱦᱚᱲ ᱞᱟᱹᱭᱮᱫᱼᱟ ᱠᱚ, ᱦᱟᱸᱰᱮ ᱠᱟᱡᱚᱞ, ᱦᱟᱸᱰᱮ ᱠᱟᱡᱚᱞ, ᱦᱟᱸᱰᱮ ᱠᱟᱡᱚᱞ ᱞᱟᱜᱟᱭ ᱯᱮ, ᱛᱟᱠᱤ ᱱᱚᱡᱚᱨ ᱵᱟᱝ ᱞᱟᱜᱟᱜ᱾ ᱟᱨ ᱰᱟᱠᱛᱚᱨ ᱞᱟᱹᱭᱮᱫᱼᱟ ᱠᱚ, ᱛᱤᱱᱟᱹᱜ ᱪᱚᱨᱚᱠ ᱜᱤᱫᱽᱨᱟᱹ, ᱪᱮᱫᱟᱜ ᱚᱱᱠᱟ ᱵᱮᱱᱟᱣ ᱟᱠᱟᱫᱮᱭᱟ ᱯᱮ ᱵᱷᱩᱛ ᱞᱮᱠᱟ? ᱪᱮᱫ ᱦᱚᱸ ᱫᱚᱨᱠᱟᱨ ᱵᱟᱹᱪᱩᱜ᱾ ᱱᱤᱛᱚᱜ ᱪᱟᱹᱞᱩ ᱟᱠᱟᱱᱟ ᱚᱱᱠᱟ, ᱚᱠᱚᱭᱟᱜ ᱠᱟᱛᱷᱟ ᱟᱸᱡᱚᱢᱟ, ᱚᱠᱚᱭᱟᱜ ᱠᱟᱛᱷᱟ ᱵᱟᱝ ᱟᱸᱡᱚᱢᱟ᱾